ᱪᱩᱞᱦᱟᱹ ᱥᱮᱸᱜᱮᱞ ᱵᱚᱱ ᱡᱩᱞᱟ ᱱᱤᱡᱚᱨᱟᱜ ᱚᱲᱟᱜ ᱫᱩᱣᱟᱹᱨ ᱞᱟᱹᱜᱤᱫ, ᱦᱩᱞ ᱥᱮᱸᱜᱮᱞ ᱵᱚᱱ ᱡᱩᱞᱟ ᱫᱤᱥᱚᱢ ᱟᱹᱨᱩ ᱯᱷᱮᱨᱟᱣ ᱞᱟᱹᱜᱤᱫ᱾ ᱥᱟᱱᱛᱟᱲ ᱠᱚ ᱥᱟᱱᱴᱟᱜ ᱯᱮ, ᱞᱟᱲᱠᱟ ᱠᱚ ᱞᱟᱲᱟᱜ ᱯᱮ, ᱢᱩᱰᱟᱹ ᱠᱚ ᱢᱩᱰᱟᱹᱜ ᱯᱮ, ᱚᱠᱛᱚ ᱛᱟᱦᱮᱱ ᱨᱮᱜᱮ ᱪᱤᱨᱜᱟᱹᱞᱚᱜ ᱯᱮ᱾ ᱫᱤᱞᱟᱱ ᱦᱚᱲ ᱵᱮᱱᱟᱜ ᱯᱮ᱾ ᱟᱯᱱᱟᱨ ᱪᱮᱛᱟᱱ ᱨᱮ ᱯᱟᱹᱛᱭᱟᱹᱣ ᱫᱚᱦᱚ ᱠᱟᱛᱮ ᱞᱟᱹᱲᱦᱟᱹᱭ ᱯᱮ᱾ ᱢᱤᱫᱴᱟᱝ ᱦᱚᱲ ᱢᱤᱫ ᱡᱮᱠᱷᱟᱭ ᱜᱩᱡᱩᱜᱼᱟ, ᱢᱮᱱᱠᱷᱟᱱ ᱰᱚᱨ ᱠᱩᱪᱤᱭᱟᱹ ᱦᱚᱲ ᱫᱚ ᱫᱤᱱᱟᱹᱢ ᱜᱮᱠᱚ ᱜᱩᱡᱩᱜᱼᱟ᱾ ᱛᱮᱦᱮᱧ ᱡᱟᱦᱟᱸ ᱞᱮᱠᱟ UCC, ᱢᱮᱱᱫᱚ ᱤᱭᱩᱱᱤᱯᱷᱚᱨᱢ ᱥᱤᱵᱤᱞ ᱠᱳᱰ ᱨᱮᱱᱟᱜ ᱵᱤᱨᱳᱫᱷ ᱡᱮᱜᱮᱛ ᱡᱟᱠᱟᱛ ᱦᱩᱭᱩᱜ ᱠᱟᱱᱟ᱾ ᱵᱟᱹᱲᱛᱤ ᱠᱟᱭᱛᱮ ᱧᱮᱞ ᱞᱮᱠᱷᱟᱱ ᱯᱮ ᱯᱨᱚᱠᱟᱨ ᱞᱚ ᱧᱮᱞ ᱧᱟᱢᱚᱜᱼᱟ᱾ ᱯᱩᱭᱞᱩ ᱠᱨᱤᱢᱤᱱᱟᱞ ᱞᱚ, ᱫᱚᱥᱟᱨ ᱠᱚᱢᱚᱨᱥᱤᱭᱟᱞ ᱞᱚ, ᱛᱮᱥᱟᱨ ᱥᱤᱵᱤᱞ ᱞᱚ᱾ ᱠᱨᱤᱢᱤᱱᱟᱞ ᱞᱚ ᱟᱨ ᱠᱚᱢᱚᱨᱥᱤᱭᱟᱞ ᱞᱚ ᱫᱚ ᱡᱷᱚᱛᱚ ᱦᱚᱲ ᱞᱟᱹᱜᱤᱫ ᱥᱚᱢᱟᱱ ᱜᱮᱭᱟ, ᱢᱮᱱᱠᱷᱟᱱ ᱥᱤᱵᱤᱞ ᱞᱚ ᱫᱚ ᱡᱷᱚᱛᱚ ᱦᱚᱲ ᱞᱟᱹᱜᱤᱫ ᱵᱟᱭ ᱥᱚᱢᱟᱱᱟ᱾ ᱵᱟᱯᱞᱟ, ᱵᱟᱯᱟᱠ, ᱩᱛᱛᱚᱨᱟᱫᱷᱤᱠᱟᱨ ᱠᱷᱮᱛᱨᱚ ᱨᱮ ᱟᱯᱟᱱ ᱟᱹᱯᱤᱱ ᱚᱫᱷᱤᱠᱟᱨ ᱮ ᱮᱢ ᱟᱠᱟᱫ ᱵᱚᱱᱟ᱾ ᱢᱮᱱᱠᱷᱟᱱ ᱛᱮᱦᱮᱧ ᱵᱷᱟᱨᱚᱛ ᱥᱚᱨᱠᱟᱨ ᱚᱣᱟᱱ ᱱᱮᱥᱚᱱ ᱚᱣᱟᱱ ᱞᱚ ᱨᱮᱭᱟᱜ ᱠᱟᱛᱷᱟᱭ ᱨᱚᱲ ᱠᱟᱱᱟ᱾ ᱡᱮᱜᱮᱛ ᱡᱟᱠᱟᱛ ᱨᱤᱱ ᱥᱟᱱᱟᱢ ᱦᱚᱲ ᱞᱟᱹᱜᱤᱫ, ᱨᱮᱸᱜᱮᱡ ᱚᱨᱮᱡ, ᱢᱩᱰᱟᱹ, ᱞᱟᱲᱠᱟ, ᱥᱟᱱᱛᱟᱲ, ᱫᱤᱠᱩ, ᱥᱟᱱᱟᱢ ᱦᱚᱲ ᱞᱟᱹᱜᱤᱫ ᱢᱤᱫᱴᱟᱝ ᱟᱹᱭᱤᱱ ᱮ ᱞᱟᱹᱜᱩᱭ ᱞᱟᱹᱜᱤᱫ᱾ ᱱᱚᱝᱠᱟ ᱛᱮᱫᱚ ᱟᱹᱫᱤᱵᱟᱹᱥᱤ ᱪᱮᱛᱟᱱ ᱨᱮ ᱠᱷᱟᱛᱨᱟ ᱧᱮᱞᱚᱜᱚᱜ ᱠᱟᱱᱟ᱾ ᱟᱵᱚᱣᱟᱜ ᱫᱷᱚᱨᱚᱢ ᱥᱤᱠᱨᱩᱛᱤ ᱥᱯᱮᱥᱟᱞ ᱞᱮᱠᱟᱛᱮ ᱵᱟᱝ ᱦᱩᱭ ᱟᱠᱟᱱ ᱨᱮᱦᱚᱸ, ᱥᱚᱝᱥᱠᱨᱩᱛᱤ ᱢᱮᱱᱟᱜ, ᱠᱟᱥᱴᱚᱢᱟᱨᱤ ᱞᱚ ᱢᱮᱱᱟᱜ, ᱥᱚᱢᱯᱚᱛᱤᱜᱚᱛᱚ ᱚᱫᱷᱤᱠᱟᱨ, ᱟᱵᱚᱣᱟᱜ ᱚᱛ ᱦᱟᱥᱟ ᱮᱴᱟᱜ ᱠᱚ ᱢᱮᱱᱫᱚ ᱱᱚᱱ ᱴᱨᱟᱭᱤᱵ ᱠᱚ ᱵᱟᱝ ᱠᱚ ᱦᱟᱛᱟᱣ ᱫᱟᱲᱮᱭᱟᱜᱼᱟ᱾ ᱟᱹᱫᱤᱵᱟᱹᱥᱤ ᱠᱚᱣᱟᱜ ᱚᱛ ᱦᱟᱥᱟ ᱚᱬᱚ ᱟᱹᱫᱤᱵᱟᱹᱥᱤ ᱠᱚ ᱵᱟᱠᱚ ᱠᱤᱨᱤᱧ ᱫᱟᱲᱮᱭᱟᱜᱼᱟ᱾ ᱟᱵᱚ ᱫᱤᱠᱩ ᱠᱩᱲᱤ ᱵᱚᱱ ᱵᱟᱯᱞᱟᱜ ᱨᱮᱦᱚᱸ ᱩᱱᱤ ᱫᱚ ᱟᱵᱚᱣᱟᱜ ᱚᱛ ᱦᱟᱥᱟ ᱵᱟᱭ ᱤᱫᱤ ᱫᱟᱲᱮᱭᱟᱜᱼᱟ᱾ ᱵᱷᱳᱜᱽ ᱫᱟᱲᱮᱭᱟᱜᱼᱟᱭ, ᱡᱚᱢ ᱧᱩ ᱫᱟᱲᱮᱭᱟᱜᱼᱟᱭ, ᱢᱮᱱᱠᱷᱟᱱ ᱚᱛ ᱦᱟᱥᱟ ᱫᱚ ᱵᱟᱭ ᱤᱫᱤ ᱫᱟᱲᱮᱭᱟᱜᱼᱟ᱾ ᱟᱨ ᱱᱚᱣᱟ ᱠᱟᱹᱱᱩᱱ ᱞᱟᱹᱜᱩ ᱞᱮᱱᱠᱷᱟᱱ ᱱᱚᱣᱟ ᱫᱚ ᱫᱩᱨᱵᱚᱞᱚᱜᱼᱟ᱾ ᱠᱤᱨᱤᱧ ᱟᱹᱠᱷᱨᱤᱧ ᱫᱚ ᱢᱤᱫ ᱦᱚᱲᱮ ᱟᱹᱠᱷᱨᱤᱧᱟ, ᱢᱤᱫ ᱦᱚᱲᱮ ᱠᱤᱨᱤᱧᱟ, ᱩᱱᱤ ᱫᱚ ᱡᱟᱦᱟᱸᱭ ᱦᱚᱲ ᱜᱮ ᱦᱩᱭᱮᱱᱟᱭ, ᱚᱸᱰᱮ ᱫᱚ ST, SC, general ᱢᱟᱱᱮ ᱫᱚ ᱵᱟᱭ ᱛᱟᱦᱮᱱᱟ᱾ ᱟᱨ ᱱᱚᱝᱠᱟ ᱛᱮᱠᱷᱟᱱ ᱥᱮᱫᱟᱭ ᱞᱮᱠᱟ ᱟᱵᱚ ᱟᱹᱫᱤᱵᱟᱹᱥᱤ ᱠᱚ ᱚᱛ ᱦᱟᱥᱟ ᱠᱚ ᱨᱮᱡ ᱦᱚᱪᱚᱜᱼᱟ᱾ ᱱᱤᱛ ᱡᱟᱦᱟᱸ ᱞᱮᱠᱟ ᱟᱵᱚᱣᱟᱜ ᱠᱟᱹᱱᱩᱱ ᱢᱮᱱᱟᱜ ᱠᱷᱟᱹᱛᱤᱨ ᱟᱵᱚᱣᱟᱜ ᱚᱛ ᱦᱟᱥᱟ ᱯᱚᱴᱟ ᱵᱮᱝᱠ ᱨᱮ ᱵᱚᱱᱫᱷᱚᱠ ᱵᱚᱱ ᱫᱚᱦᱚ ᱟᱠᱟᱫ ᱨᱮᱦᱚᱸ ᱵᱟᱝ ᱠᱚ ᱱᱤᱞᱟᱹᱢ ᱫᱟᱲᱮᱭᱟᱜ ᱠᱟᱱᱟ᱾ ᱞᱳᱱ ᱵᱟᱵᱚᱱ ᱦᱟᱞᱟᱭ ᱨᱮᱦᱚᱸ ᱵᱟᱝ ᱠᱚ ᱱᱤᱞᱟᱹᱢ ᱫᱟᱲᱮᱭᱟᱜ ᱠᱟᱱᱟ᱾ ᱟᱨ ᱱᱚᱣᱟ ᱠᱟᱹᱱᱩᱱ ᱞᱟᱹᱜᱩ ᱞᱮᱱᱠᱷᱟᱱ ᱟᱵᱚᱣᱟᱜ ᱚᱛ ᱦᱟᱥᱟ ᱠᱚᱦᱚᱸ ᱱᱤᱞᱟᱹᱢ ᱦᱩᱭ ᱫᱟᱲᱮᱭᱟᱜᱼᱟ᱾ ᱟᱨ ᱡᱩᱫᱤ ᱟᱵᱚᱣᱟᱜ ᱚᱛ ᱦᱟᱥᱟ ᱱᱤᱞᱟᱹᱢᱚᱜᱼᱟ, ᱮᱱᱠᱷᱟᱱ ᱟᱵᱚᱣᱟᱜ ᱚᱛ ᱦᱟᱥᱟ ᱫᱚ ᱫᱤᱠᱩ ᱠᱚᱠᱚ ᱦᱟᱛᱟᱣᱟ, ᱫᱤᱠᱩ ᱠᱚᱠᱚ ᱠᱤᱨᱤᱧᱟ᱾ ᱪᱮᱫᱟᱜ ᱥᱮ ᱵᱟᱹᱲᱛᱤ ᱠᱟᱭᱛᱮ ᱟᱠᱚ ᱴᱷᱮᱱ ᱜᱮ ᱴᱟᱠᱟ ᱯᱩᱭᱥᱟᱹ ᱠᱚ ᱢᱮᱱᱟᱜᱼᱟ᱾ ᱟᱹᱫᱤᱵᱟᱹᱥᱤ ᱠᱚᱠᱚ ᱵᱷᱩᱢᱤᱦᱤᱱᱚᱜ ᱪᱟᱵᱟᱜᱼᱟ᱾ ᱱᱤᱡᱚᱨᱟᱜ ᱚᱲᱟᱜ ᱫᱩᱣᱟᱹᱨ, ᱜᱷᱚᱨᱚ ᱵᱟᱹᱰᱤ ᱪᱷᱟᱰᱟ ᱠᱟᱛᱮ ᱮᱴᱟᱜᱟᱜ ᱠᱚᱫᱚ ᱠᱚ ᱨᱮᱡ ᱪᱟᱵᱟ ᱦᱚᱪᱚᱜᱼᱟ᱾ ᱨᱮᱸᱜᱮᱡ ᱪᱟᱵᱟᱜ ᱟᱵᱚᱱ, ᱢᱩᱞᱤᱭᱟᱹ ᱥᱨᱮᱬᱤ ᱨᱤᱱ ᱦᱚᱲ ᱵᱚᱱ ᱥᱟᱸᱜᱮᱜᱼᱟ᱾ ᱚᱞ ᱯᱟᱲᱦᱟᱣ ᱴᱷᱤᱠ ᱢᱚᱛᱚᱱ ᱵᱟᱭ ᱦᱩᱭ ᱫᱟᱲᱮᱭᱟᱜᱼᱟ᱾ ᱥᱚᱝᱥᱠᱨᱩᱛᱤ ᱢᱟᱞᱚᱴ ᱞᱮᱱᱠᱷᱟᱱ ᱟᱠᱚ ᱥᱟᱞᱟᱜ ᱵᱚᱱ ᱥᱚᱢᱟᱱᱚᱜᱼᱟ᱾ ᱟᱵᱚᱣᱟᱜ ᱯᱚᱨᱚᱢᱯᱚᱨᱟ ᱵᱟᱹᱭ ᱵᱟᱹᱭ ᱛᱮ ᱢᱟᱞᱚᱴ ᱪᱟᱵᱟᱜᱼᱟ᱾ ᱟᱹᱫᱤᱵᱟᱹᱥᱤ ᱨᱮᱱᱟᱜ ᱫᱚᱨᱡᱟ, ᱟᱵᱚᱣᱟᱜ ᱥᱯᱮᱥᱟᱞ ᱟᱭᱰᱮᱱᱴᱤᱴᱤ ᱡᱩᱫᱤ ᱵᱟᱝ ᱛᱟᱦᱮᱱᱟ, ᱟᱫᱚ ᱟᱠᱚ ᱥᱟᱞᱟᱜ ᱜᱮᱵᱚᱱ ᱥᱚᱢᱟᱱᱚᱜᱼᱟ, ᱟᱠᱚ ᱥᱟᱞᱟᱜ ᱵᱚᱱ ᱥᱟᱹᱢᱤᱞᱚᱜᱼᱟ᱾ ᱟᱢ ᱞᱟᱹᱜᱤᱫ ᱛᱮ ᱡᱟᱦᱟᱱᱟᱜ ᱮᱯᱷᱟᱨᱢᱮᱴᱤᱵᱷ ᱥᱚᱨᱠᱟᱨᱮ ᱮᱢᱚᱜ ᱠᱟᱱ ᱛᱟᱦᱮᱸᱫ, ᱢᱟᱲᱟᱝ ᱥᱮᱫ ᱨᱟᱠᱟᱵᱚᱜ ᱞᱟᱹᱜᱤᱫ ᱛᱮ ᱨᱤᱡᱟᱨᱵᱷᱮᱥᱚᱱ, ᱥᱠᱩᱞ ᱨᱮ ᱯᱟᱲᱦᱟᱜ ᱞᱟᱹᱜᱤᱫ ᱛᱮ ᱥᱴᱟᱭᱯᱮᱱᱰ ᱵᱮᱵᱚᱥᱛᱷᱟ, ᱱᱚᱣᱟ ᱠᱚᱦᱚᱸ ᱟᱠᱚ ᱥᱟᱞᱟᱜ ᱵᱚᱱ ᱥᱚᱢᱟᱱᱚᱜᱼᱟ᱾ ᱥᱯᱮᱥᱟᱞ ᱟᱵᱚ ᱞᱟᱹᱜᱤᱫ ᱛᱮ ᱪᱮᱫ ᱦᱚᱸ ᱵᱟᱝ ᱛᱟᱦᱮᱱᱟ, ᱡᱷᱚᱛᱚ ᱦᱚᱲ ᱵᱚᱱ ᱥᱚᱢᱟᱱᱚᱜᱼᱟ᱾ ᱥᱤᱰᱩᱞ ᱮᱨᱤᱭᱟ ᱨᱮ, ᱯᱷᱤᱯᱛᱷ ᱥᱤᱰᱩᱞ ᱮᱨᱤᱭᱟ ᱨᱮ ᱡᱟᱦᱟᱱᱟᱜ ᱞᱟᱵᱷ ᱠᱚᱵᱚᱱ ᱧᱟᱢᱮᱫ ᱛᱟᱦᱮᱸᱫ, ᱚᱱᱟ ᱦᱚᱸ ᱵᱟᱹᱭ ᱵᱟᱹᱭ ᱛᱮ ᱵᱟᱵᱚᱱ ᱧᱟᱢᱟ᱾ ᱯᱮᱥᱟ ᱟᱹᱭᱤᱱ ᱦᱚᱸ ᱵᱟᱭ ᱠᱟᱹᱢᱤᱭᱟ᱾ ᱟᱜᱟᱢ ᱡᱩᱫᱤ ᱵᱚᱱ ᱧᱮᱞᱟ, ᱢᱤᱫᱴᱤᱡ ᱜᱟᱱ ᱥᱚᱨᱯᱚᱧᱪ ᱫᱟᱲᱮ ᱦᱚᱸᱵᱚᱱ ᱠᱚᱴᱷᱤᱱᱚᱜᱼᱟ᱾ ᱛᱮᱦᱮᱧᱟᱜ ᱫᱤᱱ ᱨᱮ 2% ᱜᱨᱮᱡᱩᱭᱮᱴ ᱢᱮᱱᱟᱜ ᱟᱠᱟᱫ ᱵᱚᱱᱟ, ᱚᱞ ᱯᱟᱲᱦᱟᱣ ᱵᱟᱝ ᱛᱮ ᱱᱚᱣᱟ ᱠᱚ ᱡᱟᱭᱜᱟ ᱨᱮ ᱞᱟᱹᱲᱦᱟᱹᱭ ᱫᱚ ᱟᱹᱰᱤ ᱵᱚᱱ ᱠᱚᱴᱷᱤᱱ ᱪᱟᱵᱟᱜᱼᱟ᱾ ᱯᱷᱚᱨᱮᱥᱴ ᱨᱟᱭᱤᱴ ᱮᱠᱴ ᱢᱟᱫᱽᱫᱷᱚᱢ ᱛᱮ ᱡᱚᱝᱜᱚᱞ ᱡᱚᱢᱤ ᱯᱚᱴᱟ ᱠᱚᱵᱚᱱ ᱧᱟᱢᱮᱫ ᱛᱟᱦᱮᱸᱫ, ᱱᱚᱣᱟ ᱠᱚᱦᱚᱸ ᱵᱟᱹᱭ ᱵᱟᱹᱭ ᱛᱮ ᱟᱫᱚ ᱵᱟᱵᱚᱱ ᱧᱟᱢᱟ᱾ ᱱᱚᱣᱟ ᱠᱚ ᱤᱫᱤ ᱠᱟᱛᱮ ᱦᱚᱸ ᱠᱷᱟᱛᱨᱟ ᱢᱮᱱᱟᱜ ᱟᱠᱟᱫᱼᱟ᱾ ᱯᱷᱚᱨᱮᱥᱴ ᱨᱟᱭᱤᱴ ᱮᱠᱴ ᱵᱟᱭ ᱠᱟᱹᱢᱤᱭᱟ, ᱯᱮᱥᱟ ᱟᱹᱭᱤᱱ ᱵᱟᱭ ᱠᱟᱹᱢᱤᱭᱟ᱾ ᱯᱮᱥᱟ ᱟᱹᱭᱤᱱ ᱡᱩᱫᱤ ᱵᱟᱭ ᱠᱟᱹᱢᱤᱭᱟ, ᱮᱱᱠᱷᱟᱱ ᱥᱚᱨᱯᱚᱧᱪ, MLA, MP ᱞᱟᱹᱜᱤᱫ ᱛᱮ ᱡᱟᱦᱟᱸ ᱥᱯᱮᱥᱟᱞ ᱥᱚᱛᱚᱱᱛᱨᱚ ᱡᱟᱦᱟᱸ ᱠᱳᱴᱟ ᱛᱟᱦᱮᱸ ᱠᱟᱱ ᱛᱟᱵᱚᱱᱟ, ᱚᱱᱟ ᱠᱚᱦᱚᱸ ᱢᱩᱪᱟᱹᱫ ᱪᱟᱵᱟᱜᱼᱟ᱾ ᱢᱳᱫᱤ ᱥᱚᱨᱠᱟᱨ ᱫᱚ ᱢᱤᱫᱴᱟᱝ ᱮ ᱞᱟᱹᱭᱟ, ᱢᱤᱫᱴᱤᱡ ᱮ ᱠᱟᱹᱢᱤᱭᱟ, ᱢᱤᱫ ᱦᱚᱲᱮ ᱩᱫᱩᱜ ᱮᱭᱟ ᱟᱨ ᱢᱤᱫ ᱦᱚᱲᱮ ᱵᱩᱡᱷᱟᱹᱣᱟ᱾ ᱛᱮᱦᱮᱧ ᱢᱩᱥᱚᱞᱢᱟᱱ ᱪᱮᱛᱟᱱ ᱨᱮ ᱥᱟᱨ ᱮ ᱡᱚᱥ ᱟᱠᱟᱫ, ᱢᱮᱱᱠᱷᱟᱱ ᱚᱱᱟ ᱥᱟᱨ ᱛᱮᱫᱚ ᱟᱹᱫᱤᱵᱟᱹᱥᱤ ᱠᱚ ᱵᱟᱡᱟᱜ ᱠᱟᱱᱟ᱾ ᱫᱤᱠᱩ ᱠᱚᱫᱚ ᱠᱚ ᱞᱟᱸᱫᱟ ᱡᱚᱝ ᱠᱟᱱᱟ ᱟᱨ ᱟᱹᱫᱤᱵᱟᱹᱥᱤ ᱠᱚᱫᱚ ᱠᱚ ᱡᱟᱹᱯᱤᱫ ᱡᱚᱝ ᱠᱟᱱᱟ᱾